ᱫᱮᱫᱮᱞᱟ, ᱨᱟᱹᱥᱠᱟᱹ ᱜᱮ ᱥᱮᱴᱮᱨᱮᱱᱟ ᱱᱟᱭ ᱠᱮᱱᱥᱮᱞ ᱛᱟᱢᱥᱟ ᱯᱟᱛᱟ᱾ ᱚᱱᱟ ᱥᱟᱶᱛᱮ ᱧᱮᱞ ᱧᱟᱢᱟᱵᱚᱱ ᱢᱤᱫ ᱧᱤᱫᱟᱹ ᱥᱟᱶᱛᱟ ᱨᱮ ᱜᱟᱭᱟᱱ᱾ ᱚᱱᱚᱞᱤᱭᱟᱹ ᱢᱟᱱ ᱡᱟᱛᱨᱟ ᱡᱳᱛᱤ ᱤᱥᱚᱨ ᱥᱚᱨᱮᱱ ᱜᱚᱢᱠᱮ ᱛᱤᱠᱤᱱᱟᱜ ᱱᱮᱥ ᱨᱮᱱᱟᱜ ᱥᱚᱨᱮᱥ ᱠᱷᱚᱱ ᱥᱚᱨᱮᱥ ᱥᱟᱶᱛᱟ ᱨᱮ ᱜᱟᱭᱟᱱ ᱟᱞᱚᱢ ᱟᱠᱚᱴᱤᱧᱟ ᱡᱩᱨᱤ ᱨᱮ, ᱛᱟᱺᱜᱤ ᱢᱤᱭᱟᱹᱧ ᱦᱟᱱᱟ ᱯᱩᱨᱤ ᱨᱮ᱾ ᱛᱚ ᱵᱚᱭᱦᱟ ᱟᱨ ᱢᱤᱥᱤ ᱠᱚ, ᱟᱞᱚᱵᱚᱱ ᱦᱤᱲᱤᱧ ᱢᱟ, ᱱᱤᱦᱟᱹᱛᱤ ᱵᱚᱱ ᱥᱮᱴᱮᱨᱚᱜ ᱢᱟ᱾ ᱟᱨ ᱱᱤᱛᱚᱜ ᱡᱟᱦᱟᱸ ᱵᱷᱤᱰᱤᱭᱳ ᱵᱚᱱ ᱧᱮᱞᱮᱜᱼᱟ, ᱱᱚᱣᱟ ᱫᱚ ᱢᱟᱜᱽ ᱠᱩᱱᱟᱹᱢᱤ ᱱᱟᱭ ᱠᱮᱱᱥᱮᱞ ᱛᱟᱢᱥᱟ ᱯᱟᱛᱟ ᱨᱮᱱᱟᱜ ᱥᱮᱸᱜᱮᱞ ᱞᱮᱵᱮᱫ ᱵᱷᱤᱰᱤᱭᱳ ᱠᱟᱱᱟ, 2022 ᱥᱟᱞ ᱨᱮᱱᱟᱜ᱾ ᱛᱚ ᱠᱤᱪᱷᱤ ᱜᱟᱱ ᱯᱨᱚᱵᱞᱮᱢ ᱤᱫᱤ ᱠᱟᱛᱮᱱ ᱱᱚᱣᱟ ᱵᱷᱤᱰᱤᱭᱳ ᱫᱩᱵᱟᱨᱟ ᱞᱤᱧ ᱨᱤ ᱟᱯᱞᱳᱰᱮᱜᱼᱟ᱾ ᱛᱚ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱡᱟᱦᱟᱸ ᱞᱮᱠᱟ ᱦᱩᱨᱩᱢ ᱦᱩᱨᱩᱢ ᱟᱝᱜᱽᱨᱟ ᱪᱮᱛᱟᱱ ᱨᱮ ᱪᱮᱫ ᱞᱮᱠᱟ ᱠᱚ ᱮᱠᱷᱮᱱ ᱡᱟᱸᱜᱟ ᱛᱮᱠᱚ ᱞᱮᱵᱮᱫ ᱯᱟᱨᱚᱢᱮᱜᱼᱟ, ᱚᱱᱟ ᱥᱟᱶᱛᱮ ᱞᱚᱞᱚ ᱥᱟᱹᱵᱲᱤ ᱪᱮᱫ ᱞᱮᱠᱟ ᱠᱚ ᱦᱚᱫᱮᱜᱼᱟ᱾ ᱛᱚ ᱵᱚᱭᱦᱟ ᱟᱨ ᱢᱤᱥᱤ ᱠᱚ, ᱱᱚᱣᱟ ᱫᱚ ᱵᱚᱸᱜᱟ ᱵᱩᱨᱩᱣᱟᱜ ᱯᱟᱹᱛᱭᱟᱹᱣ ᱠᱟᱱᱟ ᱟᱨ ᱫᱟᱲᱮ ᱠᱟᱱᱟ᱾ ᱚᱱᱟ ᱛᱮᱜᱮ ᱦᱩᱨᱩᱢ ᱦᱩᱨᱩᱢ ᱟᱝᱜᱽᱨᱟ ᱪᱮᱛᱟᱱ ᱛᱮ ᱮᱠᱷᱮᱱ ᱡᱟᱸᱜᱟ ᱛᱮᱠᱚ ᱞᱮᱵᱮᱫ ᱯᱟᱨᱚᱢᱮᱜᱼᱟ ᱟᱨ ᱞᱚᱞᱚ ᱥᱟᱹᱵᱲᱤ ᱠᱚ ᱦᱚᱫᱮᱜᱼᱟ᱾ ᱛᱚ ᱵᱚᱭᱦᱟ ᱟᱨ ᱢᱤᱥᱤ ᱠᱚ, ᱦᱤᱡᱩᱜ ᱠᱟᱱ 2023 ᱥᱟᱞ ᱨᱮᱦᱚᱸ ᱟᱨ ᱢᱤᱫᱴᱟᱝ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱥᱚᱫᱚᱨᱟ ᱱᱚᱣᱟ ᱤᱭᱩᱴᱩᱵᱽ ᱪᱮᱱᱮᱞ ᱨᱮᱜᱮ᱾ ᱛᱚ ᱡᱟᱦᱟᱸ ᱛᱤᱱᱟᱹᱜ ᱤᱭᱩᱴᱩᱵᱽ ᱪᱮᱱᱮᱞ ᱨᱮᱯᱮ ᱱᱟᱣᱟ ᱜᱮ ᱛᱟᱵᱚᱱᱟ, ᱥᱟᱵᱥᱠᱨᱟᱭᱤᱵᱽ ᱟᱞᱚᱯᱮ ᱦᱤᱲᱤᱧᱟ᱾ ᱱᱚᱝᱠᱟ ᱜᱮ ᱟᱨᱦᱚᱸ ᱦᱤᱡᱩᱜ ᱠᱟᱱ ᱢᱟᱜᱽ ᱠᱩᱱᱟᱹᱢᱤ ᱱᱟᱭ ᱠᱮᱱᱥᱮᱞ ᱛᱟᱢᱥᱟ ᱯᱟᱛᱟ ᱨᱮᱱᱟᱜ ᱱᱟᱱᱟ ᱦᱩᱱᱟᱹᱨ ᱯᱟᱛᱟ ᱮᱱᱮᱡ ᱥᱟᱶᱛᱮ ᱥᱮᱸᱜᱮᱞ ᱞᱮᱵᱮᱫ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱥᱚᱫᱚᱨᱟ᱾ ᱟᱨ ᱟᱞᱚᱵᱚᱱ ᱡᱟᱹᱯᱤᱫ ᱦᱤᱲᱤᱧ ᱢᱟ, ᱜᱩᱞᱞᱟᱹᱣ ᱥᱮᱴᱮᱨᱚᱜ ᱠᱟᱱᱟ ᱠᱚ ᱱᱟᱭ ᱠᱮᱱᱥᱮᱞ ᱛᱟᱢᱥᱟ ᱯᱟᱛᱟ ᱴᱟᱺᱰᱤ ᱛᱮ ᱵᱟᱝᱜᱤ ᱟᱥᱲᱟ ᱨᱮᱱ ᱜᱟᱭᱱᱟᱦᱟᱨ ᱨᱩᱥᱤᱠᱟ ᱨᱩᱥᱤᱠᱤᱭᱟᱹ ᱵᱚᱭᱦᱟ ᱢᱤᱥᱤ ᱠᱚ᱾ ᱚᱱᱚᱞᱤᱭᱟᱹ ᱢᱟᱱ ᱡᱟᱛᱨᱟ ᱡᱳᱛᱤ ᱤᱥᱚᱨ ᱥᱚᱨᱮᱱ ᱜᱚᱢᱠᱮ ᱛᱤᱠᱤᱱᱟᱜ ᱱᱮᱥ ᱨᱮᱱᱟᱜ ᱥᱚᱨᱮᱥ ᱠᱷᱚᱱ ᱥᱚᱨᱮᱥ ᱥᱟᱶᱛᱟ ᱨᱮ ᱜᱟᱭᱟᱱ ᱯᱩᱛᱷᱤ ᱟᱞᱚᱢ ᱟᱠᱚᱴᱤᱧᱟ ᱡᱩᱨᱤ ᱨᱮ, ᱛᱟᱺᱜᱤ ᱢᱤᱭᱟᱹᱧ ᱦᱟᱱᱟ ᱯᱩᱨᱤ ᱨᱮ, ᱯᱩᱨᱤ ᱨᱮ, ᱯᱩᱨᱤ ᱨᱮ, ᱯᱩᱨᱤ ᱨᱮ᱾ ᱭᱟ, ᱱᱩᱭ ᱚᱯᱟᱨᱮᱴᱚᱨ ᱦᱚᱸ ᱵᱟᱭ ᱠᱚᱭᱮᱜ ᱫᱚ, ᱵᱩᱞ ᱰᱤᱡᱮ ᱜᱮ ᱵᱩᱞ ᱰᱤᱡᱮ, ᱥᱟᱨᱟ ᱜᱷᱟᱹᱲᱤᱡ ᱵᱩᱞ ᱨᱮᱜᱮ ᱛᱟᱦᱮᱱ ᱫᱚ, ᱪᱮᱫ ᱮᱢ ᱢᱮᱛᱟᱭᱟ? ᱛᱚ ᱱᱮᱰᱟ ᱛᱟᱦᱮᱸᱭᱮᱱᱟ ᱤᱝᱨᱮᱡᱤ ᱢᱟᱹᱦᱤᱛ 5/2/2023 ᱨᱚᱵᱤᱵᱟᱨ ᱧᱤᱫᱟᱹ ᱚᱠᱛᱚ 10:30 ᱵᱟᱡᱮ ᱚᱠᱛᱚ ᱠᱷᱚᱱ ᱩᱫᱩᱜ ᱥᱚᱫᱚᱨ ᱟᱵᱚᱱᱟ ᱠᱚ ᱵᱟᱝᱜᱤ ᱟᱥᱲᱟ ᱜᱟᱭᱱᱟᱦᱟᱨ ᱨᱩᱥᱤᱠᱟ ᱨᱩᱥᱤᱠᱤᱭᱟᱹ ᱵᱚᱭᱦᱟ ᱢᱤᱥᱤ ᱠᱚ᱾ ᱚᱱᱚᱞᱤᱭᱟᱹ ᱢᱟᱹᱱ ᱡᱟᱛᱨᱟ ᱡᱳᱛᱤ ᱤᱥᱥᱚᱨ ᱥᱚᱨᱮᱱ ᱜᱚᱢᱠᱮ ᱛᱤᱠᱤᱱᱟᱜ ᱱᱮᱥ ᱨᱮᱱᱟᱜ ᱥᱚᱨᱮᱥ ᱠᱷᱚᱱ ᱥᱚᱨᱮᱥ ᱥᱟᱶᱛᱟᱨᱤ ᱜᱟᱭᱟᱱ ᱟᱞᱚᱢ ᱟᱠᱚᱴᱤᱧᱟ ᱡᱩᱨᱤ ᱨᱮ, ᱛᱟᱺᱜᱤ ᱢᱤᱭᱟᱹᱧ ᱦᱟᱱᱟ ᱯᱩᱨᱤ ᱨᱮ, ᱯᱩᱨᱤ ᱨᱮ, ᱯᱩᱨᱤ ᱨᱮ᱾ ᱚ, ᱱᱤᱛᱚᱜ ᱜᱟᱱ ᱟᱠᱟᱫ ᱵᱮᱥ ᱱᱟᱯᱟᱭ ᱧᱚᱜ᱾ ᱛᱚ ᱵᱚᱭᱦᱟ ᱟᱨ ᱢᱤᱥᱤ ᱠᱚ, ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱱᱚᱣᱟ ᱵᱷᱤᱰᱤᱭᱳ ᱧᱮᱞ ᱠᱟᱛᱮ? ᱱᱤᱦᱟᱹᱛᱤ ᱪᱮᱱᱮᱞ ᱨᱮ ᱱᱟᱣᱟ ᱜᱮ ᱠᱷᱟᱱ ᱯᱮ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱚᱱᱟ ᱥᱟᱶᱛᱮ ᱱᱟᱯᱟᱭ ᱧᱚᱜ ᱯᱮ ᱠᱚᱢᱮᱱᱴ ᱛᱟᱵᱚᱱᱟ᱾ ᱛᱚᱵᱮ ᱥᱟᱱᱟᱢ ᱠᱚᱜᱮ ᱛᱟᱺᱜᱤ ᱛᱟᱲᱟᱜ ᱛᱮᱵᱚᱱ ᱛᱟᱦᱮᱱ ᱢᱟ, ᱟᱞᱚᱵᱚᱱ ᱦᱤᱲᱤᱧ ᱢᱟ ᱦᱤᱡᱩᱜ ᱠᱟᱱ ᱢᱟᱜᱽ ᱠᱩᱱᱟᱹᱢᱤ ᱱᱟᱭ ᱠᱟᱱᱥᱮᱞ ᱛᱟᱢᱥᱟ ᱯᱟᱛᱟ᱾ ᱤᱝᱨᱮᱡᱤ ᱢᱟᱹᱦᱤᱛ 5/2/2023 ᱨᱚᱵᱤᱵᱟᱨ ᱦᱤᱞᱳᱜ ᱧᱮᱞ ᱫᱟᱲᱮᱭᱟᱜᱼᱟ ᱵᱚᱱ ᱛᱟᱢᱥᱟ ᱯᱟᱛᱟ ᱥᱟᱶᱛᱮ ᱥᱮᱸᱜᱮᱞ ᱞᱮᱵᱮᱫ ᱟᱨ ᱢᱤᱫ ᱧᱤᱫᱟᱹ ᱜᱟᱭᱟᱱ᱾ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱧᱟᱯᱟᱢ ᱟᱵᱚᱱ ᱫᱚᱥᱟᱨ ᱵᱷᱤᱰᱤᱭᱳ᱾